ᱦᱮᱞᱳ᱾ ᱦᱮᱸ, ᱦᱮᱞᱳ᱾ ᱢᱮᱱᱫᱟᱹᱧ, ᱚᱠᱟ ᱦᱤᱞᱳᱜ ᱮᱢ ᱦᱤᱡᱩᱜᱼᱟ ᱜᱚᱢᱠᱮ ᱛᱟᱦᱞᱮ? ᱟᱫᱚ ᱚᱱᱟ ᱫᱚ ᱦᱟᱸᱜ ᱛᱤᱦᱤᱧ ᱜᱟᱯᱟ ᱚᱱᱠᱟ ᱥᱚᱢᱚᱭ ᱤᱧ ᱢᱟᱧ ᱢᱮᱱᱮᱫ ᱛᱟᱦᱮᱸ ᱠᱟᱱ, ᱡᱩᱫᱤ ᱥᱚᱢᱵᱷᱚᱵᱟ ᱜᱟᱯᱟ ᱜᱤᱧ ᱪᱟᱞᱟᱣ ᱠᱚᱜᱼᱟ᱾ ᱟᱫᱚ ᱚᱱᱠᱟ ᱥᱤᱪᱩᱭᱮᱥᱚᱱ ᱤᱧ ᱜᱟᱯᱟᱧ ᱩᱰᱩᱠ ᱫᱟᱲᱮᱭᱟᱜᱼᱟ ᱥᱮ ᱵᱟᱝ, ᱟᱫᱚ ᱚᱱᱟ ᱛᱮᱜᱮ ᱛᱚᱧ ᱢᱮᱱᱮᱫ ᱛᱟᱦᱮᱸ ᱠᱟᱱᱟ, ᱛᱟᱦᱚᱞᱮ ᱠᱷᱟᱱ ᱫᱚ ᱞᱤᱝᱠ ᱤᱧ ᱠᱩᱞ ᱠᱮᱭᱟ ᱦᱳᱣᱟᱴᱥᱮᱯ ᱨᱮ ᱟᱨ ᱠᱟᱛᱷᱟ ᱠᱚ ᱫᱚᱦᱚ ᱜᱟᱱ ᱠᱚᱜᱼᱟ ᱚᱱᱞᱟᱭᱤᱱ ᱢᱟᱫᱽᱫᱷᱚᱢ ᱛᱮ᱾ ᱵᱟᱝ, ᱵᱟᱝ, ᱟᱢᱟᱜ ᱫᱚᱨᱠᱟᱨ ᱯᱟᱲᱟᱜ ᱠᱟᱱᱟ, ᱚᱠᱟ ᱦᱤᱞᱳᱜ ᱮᱢ ᱞᱟᱹᱭᱫᱟ, ᱟᱞᱮ ᱠᱟᱹᱴᱤᱡ ᱱᱚᱰᱮ ᱞᱮ ᱞᱟᱹᱭ ᱢᱟ, ᱟᱢ ᱥᱟᱠᱠᱷᱟᱛ ᱛᱮᱜᱮ ᱚᱱᱟ ᱫᱚᱞᱮ ᱯᱨᱚᱪᱟᱨ ᱦᱚᱪᱚ ᱢᱮᱭᱟ ᱟᱞᱮ ᱥᱟᱠᱠᱷᱟᱛ ᱨᱮ᱾ ᱟᱪᱪᱷᱟ, ᱟᱫᱚ ᱛᱚ ᱚᱱᱞᱟᱭᱤᱱ ᱢᱟᱫᱽᱫᱷᱚᱢ ᱛᱮᱫᱚ ᱥᱚᱢᱵᱷᱚᱵᱚᱜᱼᱟ? ᱦᱮᱸ? ᱚᱱᱞᱟᱭᱤᱱ ᱢᱟᱫᱽᱫᱷᱚᱢ ᱛᱮᱦᱚᱸ ᱛᱚ ᱥᱚᱢᱵᱷᱚᱵᱚᱜᱼᱟ ᱜᱚᱝᱠᱮ? ᱵᱟᱝ, ᱵᱟᱝ, ᱚᱱᱞᱟᱭᱤᱱ ᱛᱮᱫᱚ ᱵᱟᱝ, ᱱᱤᱛᱚᱜ ᱥᱚᱥᱚᱨᱤᱨ ᱨᱮ ᱱᱚᱰᱮ ᱵᱟᱱᱫᱳᱣᱟᱱᱮᱢ ᱦᱮᱡ ᱟᱠᱟᱱᱟ, ᱚᱱᱟ ᱞᱟᱹᱭ ᱢᱮ᱾ ᱦᱮᱸ, ᱦᱮᱞᱳ, ᱦᱮᱞᱳ, ᱦᱟᱯᱮᱧ ᱞᱟᱹᱭᱟᱢ ᱠᱟᱱᱟ᱾ ᱟᱪᱪᱷᱟ, ᱠᱟᱹᱴᱤᱡ ᱛᱷᱤᱨᱚᱜ ᱛᱟᱵᱚᱱ ᱯᱮ᱾ ᱮᱠᱫᱚᱢ ᱪᱩᱯ᱾ ᱮᱭ, ᱢᱮᱱᱫᱟᱹᱧ, ᱚᱠᱟ ᱦᱤᱞᱳᱜ ᱮᱢ ᱥᱚᱢᱚᱭᱚᱜ ᱠᱟᱱᱟ, ᱟᱢ ᱚᱱᱟ ᱪᱮᱱᱮᱞ ᱞᱟᱹᱭ ᱛᱟᱵᱚᱱ ᱢᱮ᱾ ᱦᱟᱯᱳᱭ, ᱦᱟᱯᱳᱭ, ᱠᱟᱹᱴᱤᱡ ᱟᱨ ᱢᱤᱫᱴᱮᱱ ᱪᱮᱱᱮᱞ ᱵᱟᱞᱟᱭ ᱯᱷᱳᱱ ᱟᱠᱟᱫ, ᱠᱟᱹᱴᱤᱡ ᱞᱤᱧ ᱠᱚᱱᱯᱷᱟᱨᱮᱱᱥ ᱠᱟᱱᱟ, ᱤᱱᱟᱹ ᱠᱷᱟᱡ ᱟᱞᱮ ᱠᱚ ᱡᱚᱛᱚ ᱞᱮ ᱪᱟᱞᱟᱜᱼᱟ᱾ ᱵᱟᱝ, ᱩᱱᱤ ᱪᱮᱱᱮᱞ ᱫᱚ ᱯᱚᱨᱮ ᱵᱟᱫ ᱠᱟᱜ ᱢᱮ, ᱟᱨ ᱤᱧᱟᱹᱜ ᱪᱮᱱᱮᱞ ᱥᱚᱸᱜᱮ ᱞᱟᱦᱟᱛᱮ ᱚᱯᱷᱞᱟᱭᱤᱱ ᱪᱮᱱᱮᱞ ᱥᱚᱸᱜᱮ ᱜᱟᱞᱢᱟᱨᱟᱣ ᱞᱮ᱾ ᱚᱠᱟ ᱦᱤᱞᱳᱜ ᱮᱢ ᱥᱮᱴᱮᱨᱚᱜ ᱠᱟᱱᱟ ᱱᱚᱰᱮ ᱤᱧ ᱴᱷᱮᱱ? ᱮᱠᱷᱚᱱ ᱫᱚ ᱦᱟᱸᱜ ᱢᱚᱴᱟᱢᱩᱴᱤ ᱵᱟᱹᱧ ᱞᱟᱹᱭ ᱫᱟᱲᱮᱭᱟᱜ ᱠᱟᱱᱟ ᱰᱮᱴ, ᱚᱱᱞᱟᱭᱤᱱ ᱢᱟᱫᱽᱫᱷᱚᱢ ᱛᱮᱜᱮ ᱡᱟ ᱦᱩᱭ ᱫᱟᱲᱮᱭᱟᱜᱼᱟ ᱛᱮᱦᱮᱧ ᱜᱟᱯᱟ ᱫᱚ ᱦᱩᱭᱩᱜᱼᱟ᱾ ᱮᱠᱷᱚᱱ ᱫᱚ ᱦᱟᱸᱜ ᱰᱮᱴ ᱚᱱᱠᱟ ᱞᱮᱠᱟ ᱫᱚ ᱵᱟᱹᱧ ᱮᱢ ᱫᱟᱲᱮᱭᱟᱜ ᱠᱟᱱᱟ᱾ ᱚᱯᱷᱞᱟᱭᱤᱱ ᱛᱮ ᱢᱤᱫᱴᱮᱡ ᱰᱮᱴ ᱛᱮᱦᱮᱧ ᱜᱮ ᱞᱟᱹᱭ ᱞᱟᱜᱟᱣ ᱢᱮᱭᱟ ᱱᱚᱣᱟ ᱤᱭᱟᱹ ᱴᱷᱮᱱ᱾ ᱦᱮᱸ᱾ ᱚᱯᱷᱞᱟᱭᱤᱱ ᱫᱚ ᱦᱟᱸᱜ ᱚᱱᱠᱟ ᱰᱮᱴ ᱵᱟᱹᱧ, ᱡᱩᱫᱤ ᱮᱢᱟᱨᱡᱮᱱᱥᱤ ᱞᱟᱹᱠᱛᱤ ᱡᱟᱦᱟᱸᱭ ᱢᱤᱰᱤᱭᱟ ᱠᱚᱵᱚᱱ ᱱᱮᱦᱚᱨ ᱫᱟᱲᱮᱭᱟᱠᱚᱣᱟ, ᱱᱤᱭᱟᱹ ᱢᱩᱦᱩᱨᱛᱚ ᱨᱮᱫᱚ ᱦᱟᱸᱜ ᱚᱱᱠᱟ ᱦᱟᱸᱜ ᱵᱟᱹᱧ ᱪᱟᱞᱟᱣ ᱫᱟᱲᱮᱭᱟᱜᱼᱟ᱾ ᱟᱞᱮ ᱫᱚ ᱮᱴᱟᱜ ᱢᱤᱰᱤᱭᱟ ᱫᱚ ᱵᱟᱝ, ᱟᱢᱟᱜ ᱥᱟᱶᱛᱟ ᱮᱵᱷᱮᱱ ᱪᱮᱱᱮᱞ ᱠᱷᱚᱱ ᱟᱞᱮ ᱵᱟᱱᱫᱳᱣᱟᱱ ᱨᱮᱱᱟᱜ ᱵᱤᱠᱨᱚᱢ ᱢᱟᱫᱽᱫᱷᱚᱢ ᱛᱮ ᱱᱚᱣᱟᱢ ᱯᱨᱚᱠᱟᱥ ᱟᱠᱟᱫᱟ, ᱟᱢ ᱟᱛᱮ ᱚᱠᱟ ᱦᱤᱞᱳᱜ ᱟᱢᱟᱜ ᱴᱟᱭᱤᱢ ᱮᱱ ᱥᱚᱢᱚᱭ ᱟᱨ ᱫᱤᱱ, ᱟᱢ ᱱᱚᱰᱮ ᱟᱞᱮ ᱡᱟᱣᱨᱟ ᱢᱮᱱᱟᱜ ᱞᱮ, ᱟᱢ ᱞᱟᱹᱭ ᱢᱮ, ᱟᱞᱮ ᱚᱸᱰᱮ ᱞᱮ ᱨᱤᱥᱮᱯᱥᱚᱱ ᱢᱮᱭᱟ᱾ ᱵᱤᱠᱨᱚᱢ ᱢᱟᱫᱽᱫᱷᱚᱢ ᱛᱮᱫᱚ ᱵᱟᱹᱧ ᱯᱨᱚᱠᱟᱥ ᱟᱠᱟᱫᱟ, ᱤᱧᱟᱹᱜ ᱪᱮᱱᱮᱞ ᱨᱮ ᱵᱤᱠᱨᱚᱢᱮ ᱨᱚᱲ ᱟᱠᱟᱫ, ᱩᱱᱤ ᱢᱟᱫᱽᱫᱷᱚᱢ ᱛᱮᱫᱚ ᱵᱟᱝ ᱯᱨᱚᱠᱟᱥ ᱫᱚ ᱦᱩᱭ ᱟᱠᱟᱱᱟ᱾ ᱟᱨᱮ ᱵᱤᱠᱨᱚᱢ, ᱟᱢ ᱦᱮᱡ ᱟᱠᱟᱱ ᱛᱮᱜᱮ ᱚᱱᱟᱢ ᱨᱚᱲ ᱟᱠᱟᱫᱟ, ᱟᱢ ᱞᱟᱹᱭ ᱢᱮ ᱯᱚᱨᱤᱥᱠᱟᱨ, ᱟᱢ ᱦᱮᱸ ᱟᱨ ᱵᱟᱝ, ᱦᱤᱡᱩᱜ ᱟᱢ ᱥᱮ ᱵᱟᱝ, ᱚᱱᱟ ᱯᱚᱨᱤᱥᱠᱟᱨ ᱞᱟᱹᱭ ᱢᱮ᱾ ᱮᱠᱷᱚᱱ ᱫᱚ ᱵᱟᱹᱧ ᱪᱟᱞᱟᱣ ᱫᱟᱲᱮᱭᱟᱜᱼᱟ, ᱡᱟ ᱦᱩᱭᱩᱜᱼᱟ ᱚᱱᱞᱟᱭᱤᱱ ᱢᱟᱫᱽᱫᱷᱚᱢ ᱛᱮᱜᱮ ᱦᱩᱭ ᱫᱟᱲᱮᱭᱟᱜᱼᱟ ᱛᱤᱦᱤᱧ ᱜᱟᱯᱟ, ᱡᱩᱫᱤ ᱫᱷᱤᱱᱟᱹᱱ ᱠᱷᱟᱡ ᱫᱷᱤᱱᱟᱹᱱ ᱵᱮᱲᱟ ᱜᱮ᱾ ᱯᱚᱨᱤᱥᱠᱟᱨ ᱞᱟᱹᱭ ᱢᱮ, ᱟᱢᱟᱜ ᱧᱩᱛᱩᱢ ᱪᱮᱫ, ᱟᱢᱟᱜ ᱟᱹᱛᱩ ᱧᱩᱛᱩᱢ ᱪᱮᱫ, ᱯᱳᱥᱴ ᱚᱯᱷᱤᱥ, ᱛᱷᱟᱱᱟ ᱟᱨ ᱡᱮᱞᱟ ᱯᱩᱨᱩᱞᱤᱭᱟᱹ, ᱟᱨ ᱟᱢ ᱵᱟᱵᱟᱣᱟᱜ ᱧᱩᱛᱩᱢ ᱞᱟᱹᱭ ᱢᱮ᱾ ᱤᱧᱟᱹᱜ ᱵᱮᱠᱛᱤᱜᱚᱛᱚ ᱚᱯᱤᱱᱤᱭᱚᱱ ᱫᱚ ᱵᱟᱹᱱᱩᱜ ᱛᱤᱧᱟᱹ, ᱠᱟᱨᱚᱱ ᱱᱚᱣᱟ ᱫᱚ ᱡᱟᱦᱟᱸ ᱛᱤᱱᱟᱹᱜ ᱜᱮ ᱥᱟᱶᱛᱟ ᱮᱵᱷᱮᱱ ᱤᱭᱩᱴᱩᱵᱽ ᱪᱮᱱᱮᱞ ᱨᱮᱫᱚ ᱡᱚᱛᱚ ᱥᱟᱶᱛᱟ ᱨᱮᱱᱟᱜ ᱜᱤᱧ ᱰᱟᱞᱟᱣᱮᱫᱼᱟ, ᱵᱮᱠᱛᱤᱜᱚᱛᱚ ᱚᱯᱤᱱᱤᱭᱚᱱ ᱫᱚ ᱦᱟᱸᱜ ᱵᱟᱹᱧ ᱨᱚᱲ ᱟᱠᱟᱫᱼᱟ᱾ ᱟᱞᱮ ᱟᱢᱟᱜ ᱧᱩᱛᱩᱢ ᱫᱚ ᱨᱟᱢᱞᱟᱞ ᱢᱟᱱᱰᱤ ᱞᱮ ᱵᱟᱲᱟᱭᱟ, ᱟᱨ ᱟᱢ ᱚᱵᱚᱥᱥᱚ ᱯᱟᱸᱡᱟ, ᱛᱟᱨ ᱢᱟᱱᱮ ᱟᱢ ᱱᱚᱰᱮ ᱵᱟᱢ ᱦᱤᱡᱩᱜᱼᱟ᱾ ᱟᱫᱚ ᱟᱵᱮᱱ, ᱡᱟᱦᱟᱸ ᱞᱤᱧ ᱢᱮᱱᱮᱫᱼᱟ ᱡᱮ ᱚᱱᱞᱟᱭᱤᱱ ᱢᱟᱫᱽᱫᱷᱚᱢ ᱛᱮ ᱪᱮᱫᱟᱜ ᱵᱟᱢ ᱨᱚᱯᱚᱲ ᱠᱟᱱᱟ? ᱟᱨᱮ, ᱚᱱᱞᱟᱭᱤᱱ ᱨᱮᱱᱟᱜ ᱤᱧᱟᱹᱜ ᱫᱚᱨᱠᱟᱨ ᱵᱟᱹᱱᱩᱜᱼᱟ, ᱚᱯᱷᱞᱟᱭᱤᱱ ᱛᱮ ᱟᱢ ᱵᱟᱱᱫᱳᱣᱟᱱ ᱮᱢ ᱦᱮᱡ ᱟᱠᱟᱱᱟ, ᱚᱲᱟᱜ ᱚᱲᱟᱜ ᱴᱨᱟᱭᱤᱵᱽ ᱴᱤᱵᱷᱤ ᱨᱮᱫᱚ ᱪᱮᱫᱟᱜ ᱚᱱᱞᱟᱭᱤᱱ ᱛᱮᱢ ᱨᱚᱲ ᱠᱮᱫᱟ ᱜᱚᱝᱠᱮ? ᱴᱨᱟᱭᱤᱵᱽ ᱴᱤᱵᱷᱤ ᱨᱮ ᱟᱢ ᱪᱮᱫᱟᱜ ᱵᱟᱱᱫᱣᱟᱱᱮᱢ ᱦᱮᱡ ᱟᱠᱟᱱᱟ, ᱚᱱᱟ ᱞᱟᱹᱭ ᱢᱮ᱾ ᱴᱨᱟᱭᱤᱵᱽ ᱴᱤᱵᱷᱤ ᱨᱮᱫᱚ ᱪᱮᱫᱟᱜ? ᱥᱩᱨᱡᱚ ᱴᱷᱮᱱ ᱠᱷᱚᱱ ᱫᱚ ᱵᱟᱢ ᱟᱹᱭᱠᱟᱹᱣ ᱫᱟᱲᱮᱭᱟᱜᱼᱟ, ᱚᱠᱟ ᱨᱮᱦᱚᱸ ᱵᱟᱢ ᱩᱠᱩ ᱠᱚᱣᱟ ᱤᱱᱰᱤᱭᱟ ᱨᱮ᱾ ᱴᱨᱟᱭᱤᱵᱽ ᱴᱤᱵᱷᱤ ᱨᱮ ᱛᱟᱦᱚᱞᱮ ᱚᱱᱞᱟᱭᱤᱱ ᱪᱤᱠᱟ ᱞᱮᱠᱟᱨᱮᱢ ᱮᱢ ᱠᱮᱫ ᱛᱟᱵᱚᱱᱟ? ᱟᱨᱮ, ᱴᱨᱟᱭᱤᱵᱽ ᱴᱤᱵᱷᱤ ᱨᱮ ᱟᱨ ᱟᱢᱟᱜ ᱪᱮᱱᱮᱞ ᱨᱮᱦᱚᱸᱧ ᱨᱚᱲ ᱠᱟᱫᱟ, ᱠᱤᱱᱛᱩ ᱟᱢ ᱤᱧ ᱴᱷᱮᱱ ᱫᱚ ᱵᱟᱢ ᱩᱠᱩ ᱠᱚᱣᱟᱧ ᱞᱟᱹᱭᱟᱫ ᱢᱮᱭᱟ᱾ ᱟᱢ ᱯᱚᱨᱤᱥᱠᱟᱨ ᱞᱟᱹᱭ ᱢᱮᱢ ᱦᱤᱡᱩᱜᱼᱟ ᱥᱮ ᱵᱟᱝ? ᱤᱧ ᱱᱤᱭᱟᱹ ᱢᱩᱦᱩᱨᱛᱚ ᱨᱮᱫᱚ ᱵᱟᱹᱧ ᱪᱟᱞᱟᱣ ᱫᱟᱲᱮᱭᱟᱜᱼᱟ, ᱡᱩᱫᱤ ᱥᱚᱢᱵᱷᱚᱵᱚᱜᱼᱟ ᱱᱚᱣᱟ ᱠᱟᱹᱢᱤ ᱚᱱᱞᱟᱭᱤᱱ ᱛᱮᱜᱮ ᱥᱚᱢᱵᱷᱚᱵᱚᱜᱼᱟ᱾ ᱮᱠᱷᱚᱱ ᱫᱚ ᱦᱟᱸᱜ ᱤᱧ ᱰᱮᱴ ᱵᱟᱹᱧ ᱮᱢ ᱫᱟᱲᱮᱭᱟᱜ ᱠᱟᱱᱟ᱾ 365 ᱫᱤᱱ ᱵᱟᱢ, ᱤᱧ ᱛᱮᱦᱮᱧ ᱠᱷᱚᱱ 365 ᱫᱤᱱ ᱢᱩᱫᱽ ᱨᱮᱢ ᱦᱤᱡᱩᱜᱼᱟ ᱥᱮ ᱵᱟᱝ? ᱵᱟᱠᱷᱟᱱ 365 ᱫᱤᱱ ᱢᱩᱫᱽ ᱨᱮ ᱟᱢ ᱤᱱᱰᱤᱭᱟ ᱨᱮᱱᱟᱜ, ᱤᱱᱰᱤᱭᱟ ᱵᱟᱭᱨᱮ ᱡᱟᱦᱟᱸ ᱨᱮᱜᱮᱧ ᱧᱟᱢ ᱢᱮ, ᱢᱚᱱᱮ ᱠᱟᱜ ᱢᱮ ᱥᱩᱨᱡᱚᱭ ᱛᱩᱞᱟᱹᱣ ᱟᱹᱜᱩᱭᱮᱫ ᱢᱮᱭᱟ᱾ ᱠᱟᱨᱚᱱ ᱟᱢᱟᱜ ᱢᱮᱱ ᱨᱮᱱᱟᱜ ᱩᱫᱽᱫᱮᱥᱥᱚ ᱫᱚ ᱪᱮᱫ ᱠᱟᱱ ᱛᱟᱢᱟ? ᱟᱢᱟᱜ ᱵᱤᱥᱚᱭ ᱵᱚᱥᱛᱩ ᱥᱚᱫᱚᱨ ᱥᱮ ᱤᱧ ᱥᱟᱛᱮ ᱟᱢᱟᱜ ᱢᱚᱠᱟᱵᱤᱞᱟ? ᱡᱟ ᱠᱤᱪᱷᱩᱭ ᱢᱮ, ᱟᱢᱤᱧ ᱛᱩᱞᱟᱹᱣ ᱟᱹᱜᱩᱭᱮᱫ ᱢᱮᱭᱟ ᱟᱨ ᱮᱱ ᱦᱤᱞᱳᱜ ᱤᱧ ᱩᱫᱩᱜ ᱟᱠᱚᱣᱟ ᱡᱮ ᱵᱟᱨᱦᱟ ᱢᱩᱞᱩᱠ ᱨᱮ᱾ ᱟᱢᱟᱜ ᱩᱫᱽᱫᱮᱥᱥᱚ ᱫᱚ ᱱᱚᱣᱟ ᱫᱚ ᱡᱟᱦᱟᱸ ᱛᱤᱱᱟᱹᱜ ᱮᱢ ᱨᱚᱯᱚᱲ ᱠᱟᱱᱟ᱾ ᱤᱧᱟᱹᱜ ᱩᱫᱽᱫᱮᱥᱥᱚ ᱠᱟᱱᱟ, ᱟᱢ ᱫᱚ ᱨᱮᱠᱚᱨᱰ ᱢᱮ, ᱤᱧᱟᱹᱜ ᱩᱫᱽᱫᱮᱥᱥᱚ ᱠᱟᱱᱟ ᱟᱢ ᱟᱞᱮᱭᱟᱜ ᱵᱟᱨᱦᱟ ᱫᱤᱥᱚᱢ ᱨᱮ ᱟᱹᱜᱩ ᱠᱟᱛᱮ ᱵᱟᱨᱦᱟ ᱫᱤᱥᱚᱢ ᱨᱮᱱ ᱯᱟᱨᱜᱟᱱᱟ ᱟᱨ ᱢᱟᱹᱡᱷᱤ ᱢᱟᱯᱟᱡᱤ ᱜᱚᱜᱚ ᱦᱚᱲᱟᱜ ᱥᱟᱢᱟᱝ ᱨᱮ ᱟᱞᱮ ᱱᱚᱰᱮ ᱵᱤᱠᱨᱚᱢ ᱴᱩᱰᱩ, ᱛᱩᱞᱟᱹᱨᱟᱢ ᱦᱮᱢᱵᱨᱚᱢ ᱪᱮᱫ ᱚᱯᱤᱱᱤᱭᱚᱱ ᱟᱢ ᱠᱤᱱ ᱮᱢ ᱠᱟᱫ ᱢᱮᱭᱟ ᱟᱨᱮᱢ ᱯᱨᱚᱠᱟᱥ ᱠᱟᱫᱟ, ᱚᱱᱟ ᱞᱮ ᱥᱚᱫᱚᱨ ᱦᱚᱪᱚ ᱢᱮᱭᱟ᱾ ᱱᱚᱣᱟ ᱜᱮ ᱦᱩᱭᱩᱜ ᱠᱟᱱᱟ᱾ ᱦᱳᱭ, ᱟᱫᱚ ᱚᱱᱟ ᱥᱚᱫᱚᱨ ᱫᱚ ᱦᱟᱸᱜ ᱯᱨᱚᱵᱞᱮᱢ ᱫᱚ ᱵᱟᱹᱱᱩᱜᱼᱟ, ᱱᱤᱛ ᱦᱚᱸᱵᱚᱱ ᱥᱚᱫᱚᱨ ᱫᱟᱲᱮᱭᱟᱜᱼᱟ᱾ ᱚᱱᱟᱛᱤᱧ ᱢᱮᱱᱮᱫᱼᱟ, ᱞᱤᱝᱠ ᱤᱧ ᱠᱩᱞ ᱟᱵᱮᱱ ᱠᱟᱱᱟ᱾ ᱱᱤᱛ ᱫᱚ ᱵᱟᱝ, ᱟᱢ ᱫᱚ ᱱᱚᱰᱮ ᱦᱮᱡ ᱠᱟᱛᱮ ᱡᱚᱠᱷᱚᱱᱮᱢ ᱪᱷᱚᱵᱤ ᱠᱟᱫᱟ ᱢᱚᱱᱳᱦᱚᱨ ᱦᱟᱸᱥᱫᱟ ᱚᱲᱟᱜ ᱨᱮ ᱟᱨ ᱵᱤᱠᱨᱚᱢ ᱴᱩᱰᱩ, ᱮᱵᱚᱝ ᱚᱸᱰᱮ ᱪᱤᱞᱤ ᱢᱮᱱᱟᱭᱟ, ᱢᱤᱫᱴᱤᱡ ᱨᱟᱡᱚᱜᱨᱟᱢ ᱮᱢ ᱪᱟᱞᱟᱣ ᱠᱟᱫᱟ, ᱦᱟᱛᱤᱨᱟᱢ ᱚᱲᱟᱜ ᱮᱢ ᱪᱟᱞᱟᱣ ᱠᱟᱱᱟ, ᱟᱢ ᱠᱩᱪᱤᱭᱟᱹ ᱵᱟᱡᱟᱨ ᱵᱟᱡᱟᱨ ᱛᱮᱢ ᱫᱟᱬᱟ ᱠᱟᱫᱟ, ᱱᱤᱛᱚᱜ ᱫᱚ ᱪᱮᱫᱟᱜ ᱮᱢ ᱢᱮᱱᱫᱟ ᱥᱳᱥᱟᱞ ᱢᱤᱰᱤᱭᱟ ᱨᱮᱫᱚ? ᱟᱫᱚ ᱥᱳᱥᱟᱞ ᱢᱤᱰᱤᱭᱟ ᱨᱮ ᱱᱤᱛᱚᱜ ᱡᱟᱦᱟᱸ ᱞᱮᱠᱟ ᱟᱢ ᱴᱨᱟᱭᱤᱵᱽ ᱴᱤᱵᱷᱤ ᱨᱮᱢ ᱮᱢ ᱠᱮᱜᱼᱟ, ᱟᱫᱚ ᱚᱠᱟ ᱞᱮᱠᱟ ᱨᱮ ᱵᱟᱢ ᱮᱢ ᱫᱟᱲᱮᱭᱟᱜ ᱠᱟᱱᱟ ᱚᱱᱞᱟᱭᱤᱱ ᱛᱮᱫᱚ? ᱟᱨᱮ, ᱚᱱᱞᱟᱭᱤᱱ ᱛᱮᱫᱚ ᱪᱮᱫᱟᱜ ᱞᱮ ᱦᱤᱡᱩᱜᱼᱟ? ᱟᱢ ᱵᱟᱱᱫᱣᱟᱱ ᱮᱢ ᱦᱮᱡ ᱠᱟᱱᱟ, ᱟᱞᱮ ᱵᱤᱫᱟᱹᱞ ᱨᱮᱫᱚ ᱪᱮᱫᱟᱜ ᱵᱟᱢ ᱦᱤᱡᱩᱜᱼᱟ? ᱦᱚᱞᱟ ᱛᱚ ᱵᱚᱨᱚ ᱯᱟᱛᱟᱢ ᱦᱮᱡ ᱞᱮᱱᱟ᱾ ᱤᱧ ᱯᱚᱨᱤᱥᱠᱟᱨ ᱤᱧ ᱞᱟᱹᱭ ᱢᱮᱭᱟ, ᱦᱮᱸ ᱟᱨ ᱵᱟᱝ ᱞᱟᱹᱭ ᱢᱮ, ᱟᱢ ᱥᱚᱸᱜᱮ ᱟᱫᱚ ᱵᱟᱹᱧ ᱨᱚᱯᱚᱲᱟ᱾ ᱟᱢ ᱦᱤᱡᱩᱜ ᱟᱢ ᱥᱮ ᱵᱟᱢ ᱦᱤᱡᱩᱜᱼᱟ? ᱟᱢᱟᱜ ᱵᱤᱥᱚᱭ ᱵᱚᱥᱛᱩ ᱪᱮᱛᱟᱱ ᱨᱮ, ᱵᱤᱥᱚᱭ ᱵᱚᱥᱛᱩ ᱪᱮᱛᱟᱱ ᱨᱮ ᱜᱟᱞᱢᱟᱨᱟᱣ ᱦᱩᱭᱩᱜᱼᱟ, ᱵᱤᱥᱚᱭ ᱵᱚᱥᱛᱩ ᱪᱮᱛᱟᱱ ᱨᱮ ᱜᱟᱞᱢᱟᱨᱟᱣ ᱦᱩᱭᱩᱜᱼᱟ᱾ ᱤᱧ ᱤᱫᱤ ᱠᱟᱛᱮ ᱫᱚ ᱠᱳᱱᱳ, ᱤᱧᱟᱹᱜ ᱫᱚ ᱠᱳᱱᱳ ᱵᱮᱠᱛᱤᱜᱚᱛᱚ ᱚᱯᱤᱱᱤᱭᱚᱱ ᱫᱚ ᱵᱟᱹᱱᱩᱜᱼᱟ᱾ ᱡᱟᱦᱟᱸ ᱢᱮᱴᱟᱨ ᱠᱟᱱᱟ ᱚᱱᱟ ᱜᱮ ᱥᱚᱫᱚᱨ ᱦᱩᱭ ᱠᱟᱱᱟ, ᱟᱯᱮ ᱡᱟᱦᱟᱸ ᱯᱮ ᱞᱟᱹᱭᱟ ᱚᱱᱟ ᱜᱮ ᱥᱚᱫᱚᱨ ᱦᱩᱭᱩᱜᱼᱟ᱾ ᱟᱢᱤᱧ ᱛᱩᱞᱟᱹᱣ ᱟᱹᱜᱩᱭᱮᱫ ᱢᱮᱭᱟ ᱵᱟᱨᱦᱟ ᱫᱤᱥᱚᱢ, ᱱᱚᱣᱟ ᱫᱤᱥᱟᱹ ᱠᱟᱜ ᱢᱮ᱾ ᱡᱟᱦᱟᱸ ᱵᱟᱝ ᱡᱟᱦᱟᱸ ᱠᱷᱚᱱ ᱜᱮ᱾ ᱟᱯᱮ ᱮᱱᱤ ᱴᱟᱭᱤᱢ ᱚᱱᱟ ᱫᱚ ᱵᱟᱲᱟᱭ ᱠᱟᱜ ᱢᱮ᱾ ᱠᱟᱨ ᱟᱢ ᱰᱤᱟᱭᱡᱤ ᱞᱟᱹᱭᱟᱭ ᱢᱮ, ᱟᱢ ᱥᱤᱮᱢ ᱞᱟᱹᱭᱟᱭ ᱢᱮ, ᱟᱨ ᱨᱟᱡᱽᱡᱚᱯᱟᱞ ᱞᱟᱹᱭᱟᱭ ᱢᱮ᱾ ᱤᱧ ᱥᱴᱮᱴ ᱞᱮᱵᱮᱞ ᱨᱮᱱ ᱠᱚᱢᱤᱴᱤ ᱠᱟᱹᱱᱟᱹᱧ, ᱟᱹᱫᱤᱵᱟᱹᱥᱤ ᱰᱤᱯᱟᱨᱴᱢᱮᱱᱴ ᱨᱮᱱ, ᱟᱢᱤᱧ ᱛᱩᱞᱟᱹᱣ ᱟᱹᱜᱩ ᱢᱮᱭᱟ, ᱱᱚᱣᱟ ᱤᱧᱟᱹᱜ ᱪᱮᱞᱮᱧᱡᱽ ᱟᱢ ᱥᱚᱸᱜᱮ ᱛᱟᱦᱮᱸᱭᱮᱱᱟ᱾ ᱟᱢ ᱡᱚᱠᱷᱚᱱᱮᱢ ᱪᱮᱞᱮᱧᱡᱽ ᱟᱠᱟᱫᱟ ᱥᱚᱢᱟᱡᱽ ᱪᱮᱛᱟᱱ ᱨᱮ, ᱫᱷᱚᱨᱚᱢ ᱪᱮᱛᱟᱱ ᱨᱮᱢ ᱪᱮᱞᱮᱧᱡᱽ ᱟᱠᱟᱫᱟ, ᱟᱨ ᱵᱤᱠᱨᱚᱢ ᱴᱩᱰᱩ ᱟᱨ ᱪᱩᱱᱟᱨᱟᱢ ᱵᱟᱹᱵᱩᱣᱟᱜ ᱥᱟᱠᱠᱷᱟᱛ ᱛᱮ ᱵᱟᱱᱫᱣᱟᱱ ᱨᱮ ᱦᱮᱡ ᱠᱟᱛᱮᱢ ᱯᱨᱚᱪᱟᱨ ᱟᱠᱟᱫᱟ, ᱤᱧᱟᱹᱜ ᱟᱢ ᱪᱮᱛᱟᱱ ᱪᱮᱞᱮᱧᱡᱽ ᱛᱟᱦᱮᱸᱭᱮᱱᱟ, ᱱᱚᱣᱟ ᱟᱞᱮ ᱨᱮᱱ ᱫᱤᱥᱚᱢ ᱦᱚᱲ ᱠᱚ ᱢᱮᱱᱟᱜ ᱠᱚᱣᱟ, ᱟᱢᱤᱧ ᱛᱩᱞᱟᱹᱣ ᱟᱹᱜᱩᱭᱮᱫ ᱢᱮᱭᱟ᱾ ᱟᱪᱪᱷᱟ, ᱤᱧ ᱫᱚ ᱪᱮᱫ ᱤᱧ ᱪᱮᱞᱮᱧᱡᱽ ᱟᱠᱟᱫᱟ ᱜᱚᱝᱠᱮ? ᱱᱟᱥᱮᱱᱟᱜ ᱯᱚᱭᱮᱱᱴ ᱟᱣᱩᱴ ᱠᱟᱛᱮ ᱞᱟᱹᱭ ᱢᱮᱥᱮ, ᱪᱮᱫ ᱤᱧ ᱪᱮᱞᱮᱧᱡᱽ ᱟᱠᱟᱫᱟ? ᱟᱹᱰᱤ ᱯᱩᱨᱟᱹᱣ ᱟᱹᱜᱩᱭᱮᱫ ᱜᱮᱭᱟ, ᱥᱟᱵ ᱠᱟᱜ ᱢᱮ 365 ᱫᱤᱱ ᱠᱷᱚᱱ᱾ ᱪᱮᱫ ᱤᱧ ᱪᱮᱞᱮᱧᱡᱽ ᱟᱠᱟᱫᱟ? ᱱᱟᱥᱮᱱᱟᱜ ᱱᱳᱴ ᱟᱣᱩᱴ ᱢᱮᱥᱮ᱾ ᱢᱟᱭᱤᱠ ᱟᱛᱮᱧ ᱡᱟᱣᱨᱟ ᱠᱚᱣᱟ ᱟᱨ ᱮᱱᱦᱤᱞᱳᱜ ᱵᱤᱪᱟᱹᱨ ᱦᱩᱭᱩᱜᱼᱟ᱾ ᱦᱮᱸ, ᱪᱮᱫ ᱤᱧ ᱪᱮᱞᱮᱧᱡᱽ ᱟᱠᱟᱫᱟ? ᱱᱟᱥᱮᱱᱟᱜ ᱱᱳᱴ ᱟᱣᱩᱴ ᱢᱮᱥᱮ ᱠᱟᱹᱴᱤᱡ, ᱪᱮᱫ ᱤᱧ ᱪᱮᱞᱮᱧᱡᱽ ᱟᱠᱟᱫᱟ? ᱟᱢ ᱦᱤᱡᱩᱜ ᱢᱮ, ᱱᱤᱛᱚᱜ ᱥᱚᱢᱚᱭ ᱢᱮᱱᱟᱜᱼᱟ, ᱤᱧ ᱞᱟᱹᱭᱟᱢ ᱠᱟᱱᱟ, ᱟᱞᱮ ᱯᱟᱨᱜᱟᱱᱟ ᱥᱟᱵ ᱠᱟᱛᱮ ᱢᱟᱹᱡᱷᱤ ᱢᱟᱯᱟᱡᱷᱤ ᱢᱮᱱᱟᱜ ᱠᱚᱣᱟ᱾ ᱚᱠᱟ ᱦᱤᱞᱳᱜ ᱮᱢ ᱦᱤᱡᱩᱜ ᱠᱟᱱᱟ, ᱵᱮᱥ ᱵᱮᱥ ᱛᱮᱢ ᱦᱤᱡᱩᱜ ᱠᱟᱱᱟ, ᱵᱷᱟᱞᱤ ᱠᱟᱛᱷᱟ᱾ ᱟᱨ ᱤᱧ ᱱᱤᱭᱟᱹ ᱢᱩᱦᱩᱨᱛᱚ ᱨᱮ ᱵᱟᱹᱧ ᱪᱟᱞᱟᱣ ᱫᱟᱲᱮᱭᱟᱜᱼᱟ, ᱡᱟ ᱦᱩᱭᱩᱜᱼᱟ ᱜᱟᱞᱢᱟᱨᱟᱣ ᱚᱱᱞᱟᱭᱤᱱ ᱢᱟᱫᱽᱫᱷᱚᱢ ᱛᱮ᱾ ᱡᱩᱫᱤ ᱟᱯᱮᱭᱟᱜ ᱩᱫᱽᱫᱮᱥᱥᱚ ᱠᱟᱱᱟ ᱥᱳᱥᱟᱞ ᱢᱤᱰᱤᱭᱟ ᱨᱮ ᱯᱨᱚᱪᱟᱨ, ᱟᱭᱢᱟ ᱢᱤᱰᱤᱭᱟ ᱢᱮᱱᱟᱜ ᱠᱚᱣᱟ, ᱱᱩᱠᱩ ᱛᱟᱞᱟ ᱛᱮᱯᱮ ᱯᱨᱚᱪᱟᱨ ᱫᱟᱲᱮᱭᱟᱜᱼᱟ᱾ ᱟᱨ ᱱᱚᱣᱟ ᱫᱚ ᱵᱟᱝ ᱠᱟᱱᱟ ᱡᱮ ᱥᱩᱫᱷᱩ ᱥᱟᱶᱛᱟ ᱮᱵᱷᱮᱱ ᱛᱮᱜᱮ ᱯᱨᱚᱪᱟᱨᱚᱜᱼᱟ ᱢᱮᱱᱛᱮ᱾ ᱟᱢ ᱫᱚ ᱚᱱᱟ ᱫᱚ ᱥᱟᱨᱱᱟ ᱫᱷᱚᱨᱚᱢ ᱚᱲᱟᱜ ᱪᱟᱞᱟᱣ ᱪᱟᱞᱟᱣ ᱛᱮᱢ ᱯᱨᱚᱪᱟᱨ ᱠᱟᱫᱟ, ᱚᱱᱟ ᱫᱚ ᱵᱟᱝ ᱠᱟᱱᱟ᱾ ᱤᱧ ᱫᱚᱱ ᱯᱟᱨᱚᱢ ᱠᱟᱛᱮ ᱤᱧ ᱴᱷᱮᱱ ᱵᱟᱢ ᱵᱚᱞᱚ ᱫᱟᱲᱮᱭᱟᱫᱟ᱾ ᱤᱧᱟᱹᱜ ᱠᱩᱰᱟᱹᱢ ᱨᱮ ᱚᱸᱰᱮᱢ ᱵᱷᱤᱰᱤᱭᱳᱢ ᱨᱮᱠᱚᱨᱰᱤᱝ ᱠᱮᱫᱟ, ᱢᱚᱱᱳᱦᱚᱨ ᱢᱟᱥᱴᱟᱨ ᱚᱲᱟᱜ ᱨᱮ ᱵᱟᱹᱧ ᱞᱟᱹᱭ ᱠᱟᱫ ᱢᱮᱭᱟ, ᱛᱟᱨ ᱩᱞᱴᱟᱹ ᱫᱷᱟᱨᱮ ᱨᱮ ᱚᱸᱰᱮ ᱢᱤᱱᱟᱹᱧᱟ ᱤᱧ᱾ ᱟᱪᱪᱷᱟ, ᱮᱱᱦᱤᱞᱳᱜ ᱫᱚ ᱜᱚᱝᱠᱮ, ᱟᱸᱡᱚᱢ ᱢᱮ, ᱮᱱᱦᱤᱞᱳᱜ ᱤᱧ ᱢᱮᱛᱟᱜ ᱢᱮᱭᱟ, ᱟᱢᱤᱧ ᱪᱟᱞᱟᱜᱼᱟ, ᱪᱮᱫᱟᱜ ᱵᱟᱯᱮ ᱪᱟᱞᱟᱣ ᱦᱚᱪᱚᱣᱟᱜ ᱜᱮ ᱢᱤᱰᱤᱭᱟ ᱵᱟᱞᱟ? ᱮᱱᱦᱤᱞᱳᱜ ᱥᱟᱹᱨᱤ ᱫᱷᱚᱨᱚᱢ ᱨᱮᱱ ᱚᱲᱟᱜ ᱨᱮᱜᱮ ᱛᱤᱧ ᱛᱟᱦᱮᱸᱭᱮᱱᱟ, ᱫᱟᱠᱟ ᱩᱛᱩᱧ ᱡᱚᱢ ᱠᱮᱫ ᱴᱤᱠᱟᱨᱟᱢ ᱴᱷᱮᱡ᱾ ᱴᱤᱠᱟᱨᱟᱢ ᱴᱷᱮᱡ ᱤᱧ ᱪᱟᱞᱟᱣ ᱮᱱᱟ, ᱪᱮᱫᱟᱜ ᱵᱟᱯᱮ ᱥᱚᱫᱚᱨ ᱞᱮᱜᱼᱟ? ᱮᱱᱦᱤᱞᱳᱜ ᱟᱢ ᱜᱮᱛᱚᱢ ᱱᱮᱣᱛᱟ ᱞᱤᱫᱤᱧᱟ, ᱟᱢ ᱜᱮᱛᱚᱢ ᱱᱮᱣᱛᱟ ᱞᱤᱫᱤᱧᱟ, ᱮᱱᱦᱤᱞᱳᱜ ᱦᱤᱡᱩᱜ ᱢᱮ᱾ ᱮᱱᱦᱤᱞᱳᱜᱟᱜ ᱫᱤᱱ ᱨᱮᱢ ᱱᱮᱣᱛᱟ ᱞᱤᱫᱤᱧᱟ᱾ ᱮᱱᱦᱤᱞᱳᱜᱟᱜ ᱫᱤᱱ ᱨᱮᱢ ᱱᱮᱣᱛᱟ ᱞᱤᱫᱤᱧᱟ, ᱟᱢ ᱦᱤᱡᱩᱜ ᱢᱮ᱾ ᱮᱱᱦᱤᱞᱳᱜ ᱪᱟᱞᱟᱣ ᱠᱟᱛᱮᱫ ᱟᱢ ᱪᱮᱫᱟᱜ ᱛᱟᱦᱚᱞᱮ ᱵᱟᱢ ᱥᱚᱫᱚᱨ ᱦᱚᱪᱚᱣᱟᱜ ᱞᱮᱭᱟ? ᱚᱸᱰᱮ ᱪᱟᱞᱟᱣ ᱞᱟᱹᱜᱤᱫ ᱪᱮᱫᱟᱜ ᱮᱢ ᱢᱟᱱᱟ ᱠᱮᱫᱟ? ᱟᱞᱮ ᱛᱚ ᱚᱸᱰᱮ ᱪᱟᱞᱟᱣ ᱥᱚᱫᱚᱨ, ᱟᱢ ᱛᱚᱞᱮ ᱢᱮᱛᱟᱣ ᱠᱟᱫ ᱢᱮᱭᱟ ᱦᱤᱡᱩᱜ ᱢᱮ, ᱪᱷᱚᱵᱤ ᱛᱩᱞᱟᱹᱣ ᱞᱟᱹᱜᱤᱫ ᱫᱚ ᱵᱟᱝ᱾ ᱮᱱᱦᱤᱞᱳᱜᱟᱜ ᱫᱤᱱ ᱨᱮ ᱤᱧ ᱵᱮᱠᱛᱤᱜᱚᱛᱚ ᱤᱧᱤᱡ ᱥᱩᱥᱤᱨᱤ ᱫᱚᱧ ᱵᱟᱝ ᱠᱟᱱ ᱫᱚ᱾ ᱤᱧ ᱟᱢ ᱥᱚᱸᱜᱮ ᱫᱚ ᱵᱟᱹᱧ ᱨᱚᱲᱟ᱾ ᱟᱢ ᱪᱮᱞᱮᱧᱡᱽ ᱤᱧ ᱫᱚᱦᱚ ᱠᱟᱫ ᱢᱮᱭᱟ, ᱟᱢᱤᱧ ᱛᱩᱞᱟᱹᱣ ᱟᱹᱜᱩᱭᱮᱫ ᱢᱮᱭᱟ 365 ᱫᱤᱱ ᱢᱩᱫᱽᱨᱮ ᱡᱟᱦᱟᱸ ᱨᱮᱜᱮᱢ ᱛᱟᱦᱮᱱ ᱠᱟᱱ᱾ ᱠᱳᱱᱳ ᱦᱤᱢᱢᱚᱛ ᱵᱟᱹᱱᱩᱜ ᱛᱟᱠᱚᱣᱟ ᱪᱷᱟᱛᱨᱟ ᱨᱮᱱ ᱵᱤᱰᱤᱳ ᱵᱞᱚᱠ᱾ ᱮᱱᱦᱤᱞᱳᱜ ᱛᱚ ᱚᱸᱰᱮ ᱨᱮᱱ ᱪᱷᱟᱛᱨᱟ ᱨᱮᱱ ᱵᱤᱰᱤᱳ ᱳᱥᱤ ᱟᱛᱤᱧ ᱪᱟᱞᱟᱣ ᱞᱮᱱᱟ ᱵᱟᱵᱩᱱᱟᱛᱷ ᱴᱩᱰᱩ ᱴᱷᱮᱱ᱾ ᱥᱩᱥᱩᱱᱤᱭᱟᱹ ᱵᱩᱨᱩ ᱯᱟᱦᱟᱲ, ᱟᱢᱟᱜ ᱚᱲᱟᱜ ᱠᱤ ᱵᱟᱹᱧ ᱧᱮᱞ ᱠᱟᱫᱟ? ᱚᱠᱟᱨᱮᱢ ᱛᱟᱦᱮᱱᱟ ᱵᱟᱢ ᱛᱟᱦᱮᱱᱟ, ᱚᱠᱟ ᱠᱚᱨᱮᱢ ᱪᱟᱞᱟᱜ ᱠᱟᱱᱟ? ᱤᱧ ᱛᱚᱧ ᱞᱟᱹᱭᱟᱫ ᱢᱮᱭᱟ, ᱚᱠᱚᱭ ᱦᱚᱸ ᱵᱟᱝ ᱠᱚ ᱞᱟᱜᱟᱜᱼᱟ ᱤᱧ ᱥᱚᱸᱜᱮ, ᱪᱤᱞᱤ ᱥᱤᱠᱩᱨᱤᱴᱤ ᱵᱟᱠᱚ ᱞᱟᱜᱟᱜᱼᱟ᱾ ᱤᱧ ᱛᱩᱞᱟᱹᱣ ᱟᱹᱜᱩ ᱢᱮᱭᱟ, ᱮᱱᱦᱤᱞᱳᱜ ᱤᱧ ᱩᱫᱩᱜ ᱟᱠᱚᱣᱟ ᱡᱮ ᱵᱟᱨᱦᱟ ᱫᱤᱥᱚᱢ ᱨᱮᱱ ᱠᱚᱲᱟ ᱢᱮᱱᱟᱜ ᱠᱚᱣᱟ ᱢᱮᱱᱛᱮ᱾ ᱟᱨ ᱟᱢᱟᱜ ᱪᱮᱱᱮᱞ, ᱟᱢᱟᱜ ᱪᱮᱫ ᱪᱮᱱᱮᱞ ᱠᱟᱱ ᱛᱟᱢᱟ, ᱥᱟᱶᱛᱟ ᱮᱵᱷᱮᱱ ᱪᱮᱱᱮᱞ ᱠᱟᱱ ᱛᱟᱢᱟ ᱥᱮ ᱪᱮᱫ ᱮᱵᱷᱮᱱ ᱠᱟᱱ ᱛᱟᱢᱟ, ᱚᱱᱟ ᱫᱚ ᱮᱱᱦᱤᱞᱳᱜ ᱞᱮ ᱵᱩᱡᱽ ᱦᱚᱪᱚ ᱢᱮᱭᱟ ᱟᱞᱮ ᱵᱟᱨᱦᱟ ᱫᱤᱥᱚᱢ ᱨᱮ᱾ ᱟᱥᱚᱞ ᱫᱚ ᱦᱩᱭᱩᱜ ᱠᱟᱱᱟ, ᱟᱢ ᱢᱤᱫᱴᱮᱱ ᱦᱚᱲ ᱵᱩᱡᱷᱟᱹᱣ ᱞᱟᱹᱠᱛᱤ ᱠᱟᱱ ᱛᱟᱢᱟ᱾ ᱟᱢ ᱡᱩᱫᱤ ᱟᱹᱭᱩᱨᱤᱭᱟᱹ ᱠᱟᱱᱟᱢ, ᱱᱟᱜᱟᱢᱤᱭᱟᱹ ᱠᱟᱱᱟᱢ, ᱟᱢ ᱵᱩᱡᱷᱟᱹᱣ ᱞᱟᱹᱠᱛᱤ ᱠᱟᱱ ᱛᱟᱢᱟ ᱡᱮ ᱱᱚᱣᱟ ᱪᱮᱱᱮᱞ ᱛᱟᱞᱟᱛᱮ ᱪᱮᱫ ᱵᱟᱹᱲᱤᱡ ᱦᱩᱭ ᱟᱠᱟᱱᱟ᱾ ᱱᱚᱣᱟ ᱟᱢ ᱵᱩᱡᱷᱟᱹᱣ ᱞᱟᱹᱠᱛᱤ ᱠᱟᱱ ᱛᱟᱢᱟ ᱡᱮ ᱱᱚᱣᱟ ᱪᱮᱱᱮᱞ ᱠᱷᱚᱱ ᱪᱮᱫ ᱵᱟᱹᱲᱤᱡ ᱟᱠᱟᱱᱟ᱾